ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ ᱤᱧ ᱜᱮ᱾ ᱟᱨ ᱱᱤᱛᱚᱜ ᱜᱮ ᱡᱟᱥᱴ ᱤᱧ ᱟᱨᱟᱢᱵᱚ ᱟᱠᱟᱫᱼᱟ ᱱᱟᱦᱟᱜ, ᱥᱴᱟᱨᱴᱤᱝ ᱠᱟᱜ ᱤᱧ ᱵᱷᱤᱰᱤᱭᱳ ᱵᱮᱱᱟᱣ᱾ ᱫᱮᱠᱷᱞᱟᱲ ᱠᱚ ᱱᱚᱣᱟ ᱫᱟᱜ ᱵᱟᱹᱭᱨᱤᱭᱟᱹᱧ ᱠᱟᱱᱟᱭ, ᱵᱟᱹᱭᱨᱤ ᱫᱟᱜ ᱮ ᱟᱨᱟᱢᱵᱚ ᱠᱮᱜᱼᱟ ᱱᱟᱦᱟᱜ ᱱᱤᱛᱚᱜ ᱡᱚᱨᱮ᱾ ᱧᱮᱞ ᱯᱮ, ᱧᱮᱞ ᱯᱮ, ᱧᱮᱞ ᱯᱮ, ᱛᱤᱱᱟᱹᱜ ᱢᱚᱡᱽ ᱧᱮᱞᱚᱜ ᱠᱟᱱᱟ ᱱᱚᱜᱼᱚ ᱱᱚᱣᱟ ᱫᱟᱨᱮ᱾ ᱪᱮᱫ ᱫᱟᱨᱮ ᱠᱟᱱᱟ ᱱᱚᱣᱟ? ᱟᱨ ᱱᱩᱠᱩ ᱡᱮᱛᱮ ᱞᱮᱴᱠᱟ ᱤᱧ ᱠᱚ ᱠᱚᱭᱚᱜ ᱟᱠᱟᱫᱤᱧᱟ, ᱱᱚᱰᱮ ᱪᱮᱫ ᱮ ᱪᱤᱠᱟᱹᱭᱟ, ᱱᱚᱰᱮ ᱯᱟᱱ ᱜᱟᱸᱰᱚ ᱠᱟᱛᱮ ᱫᱩᱲᱩᱵ ᱟᱠᱟᱱ ᱛᱮ ᱪᱮᱫ ᱮ ᱪᱤᱠᱟᱹᱭᱟ ᱵᱟᱪᱮ, ᱦᱮᱸ? ᱦᱤᱡᱩᱜ ᱢᱮ, ᱢᱤᱫᱴᱟᱝ ᱠᱟᱛᱷᱟᱧ ᱠᱩᱞᱤ ᱢᱮᱭᱟ ᱟᱢ᱾ ᱥᱟᱹᱨᱤ ᱥᱚᱛᱚ ᱠᱟᱛᱷᱟ ᱞᱟᱹᱭ ᱢᱮ, ᱟᱞᱚᱢ ᱵᱚᱛᱚᱨᱟ ᱢᱚᱴᱷᱮ, ᱦᱳᱭ᱾ ᱤᱧ ᱟᱢ ᱥᱟᱞᱟᱜ ᱢᱤᱱᱟᱹᱧᱟ, ᱦᱳᱭ᱾ ᱢᱚᱴᱷᱮ ᱢᱚᱴᱷᱮ ᱟᱞᱚᱢ ᱵᱚᱛᱚᱨᱟ᱾ ᱛᱤᱱᱟᱹᱜ ᱛᱷᱚᱨ ᱫᱟᱠᱟᱢ ᱡᱚᱢ ᱠᱟᱜᱼᱟ? ᱛᱤᱱᱟᱹᱜ ᱛᱷᱚᱨ ᱫᱟᱠᱟᱢ ᱡᱚᱢ ᱠᱟᱜᱼᱟ? ᱢᱟᱛᱨᱚ? ᱮ, ᱱᱩᱭᱟᱜ ᱢᱮᱫᱦᱟ ᱵᱟᱭ ᱧᱮᱞᱚᱜ ᱠᱟᱱ ᱛᱟᱦᱮᱸᱫ, ᱚᱠᱟ ᱥᱮᱱᱤᱧ ᱠᱚᱭᱚᱜ ᱞᱟᱜᱼᱟ? ᱦᱳᱭ, ᱫᱩ᱾ ᱛᱚ, ᱮᱠᱪᱩᱭᱟᱞᱤ, ᱪᱮᱫ ᱤᱧ ᱞᱟᱹᱭ, ᱨᱟᱡᱩ ᱵᱨᱳ ᱯᱨᱚᱰᱟᱠᱥᱚᱱ ᱛᱟᱹᱠᱤᱱ ᱟᱹᱠᱤᱱ ᱠᱤᱱ ᱢᱤᱛᱟᱹᱧ ᱠᱟᱱᱟ ᱡᱮ ᱤᱧ ᱟᱹᱵᱤᱱᱤᱧ ᱨᱤᱠᱩᱭᱮᱥᱴ ᱮᱫ ᱵᱤᱱᱟ, ᱛᱚᱲᱟ ᱨᱚᱦᱚᱭ ᱨᱮᱱᱟᱜ ᱵᱷᱤᱰᱤᱭᱳ ᱟᱹᱜᱩᱭ ᱵᱤᱱ᱾ ᱫᱮᱠᱷᱞᱟᱲ ᱠᱚ, ᱤᱧ ᱢᱟ ᱱᱚᱜᱼᱚᱭ ᱱᱤᱛ ᱵᱟᱹᱫᱽ ᱛᱟᱞᱟ ᱨᱮᱜᱤᱧ ᱫᱩᱲᱩᱵ ᱟᱠᱟᱱᱟ᱾ ᱱᱚᱣᱟ ᱢᱟ ᱞᱚᱥᱚᱫ ᱦᱚᱸ ᱵᱟᱞᱮ ᱞᱚᱥᱚᱫ ᱠᱟᱜ, ᱫᱟᱜ ᱦᱚᱸ ᱵᱟᱹᱪᱩᱜ ᱟᱹᱱᱤᱡ, ᱚᱱᱟ ᱠᱷᱟᱹᱛᱤᱨ ᱛᱮ ᱞᱚᱥᱚᱫ ᱦᱚᱸ ᱵᱟᱝ ᱞᱚᱥᱚᱫ ᱟᱠᱟᱱᱟ᱾ ᱟᱨ ᱱᱚᱣᱟ ᱵᱟᱹᱫᱽ ᱨᱮ ᱧᱮᱞ ᱢᱮ, ᱱᱚᱜᱼᱚᱭ ᱧᱮᱞ ᱯᱮ ᱥᱟᱱᱟᱢ ᱦᱚᱲ ᱠᱚᱜᱮ, ᱟᱹᱠᱤᱱ ᱥᱩᱢᱩᱝ ᱫᱚ ᱵᱟᱝᱟ, ᱱᱚᱜᱼᱚ ᱱᱚᱝᱠᱟ ᱱᱚᱜᱼᱚᱭ ᱱᱤᱛ ᱪᱟᱛᱚᱢ ᱟᱲᱟᱜ ᱠᱚ ᱟᱲᱟᱜ ᱟᱠᱟᱱᱟ᱾ ᱟᱨ ᱪᱮᱫ ᱵᱷᱟᱹᱭᱮᱢ ᱪᱤᱠᱟᱹᱭᱟ, ᱫᱟᱜ ᱜᱮᱛᱚ ᱢᱚᱡᱽ ᱛᱮ ᱵᱟᱭ ᱫᱟᱜᱮᱜᱼᱟ᱾ ᱟᱨ ᱚᱠᱟᱨᱮ ᱵᱚᱱ ᱛᱚᱲᱟ ᱵᱚᱱ ᱨᱚᱦᱚᱭᱟ ᱢᱟᱥᱮ? ᱱᱮᱥ ᱪᱟᱥ ᱫᱚ ᱚᱠᱟ ᱞᱮᱠᱟ ᱪᱚᱢ ᱵᱩᱡᱷᱟᱹᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱚᱱᱟ ᱯᱟᱹᱪᱷᱞᱟᱹ ᱨᱮᱫᱚ ᱱᱟᱜ ᱢᱟᱨᱟᱝᱵᱟ ᱛᱟᱠᱚ ᱚᱲᱟᱜ ᱠᱟᱱᱟ᱾ ᱟᱨ ᱱᱚᱜᱼᱚᱭ ᱱᱤᱡ ᱱᱟᱦᱟᱜ ᱟᱞᱮ ᱚᱲᱟᱜ ᱫᱚ ᱚᱱᱮ ᱧᱮᱞᱚᱜ ᱠᱟᱱᱟ, ᱤᱱᱟᱹ ᱱᱟᱦᱟᱜ ᱟᱞᱮ ᱚᱲᱟᱜ᱾ ᱟᱨ ᱱᱚᱛᱮ ᱱᱟᱦᱟᱜ ᱵᱟᱹᱫᱽ ᱚᱱᱛᱮᱧ ᱫᱮᱠᱷᱟᱣ ᱟᱯᱮ ᱠᱟᱱᱟ᱾ ᱦᱳᱭ, ᱵᱟᱨᱭᱟ ᱯᱮᱭᱟ ᱵᱟᱹᱫᱽ ᱜᱮᱠᱚ ᱞᱚᱥᱚᱫ ᱟᱠᱟᱫᱼᱟ ᱱᱟᱦᱟᱜ, ᱟᱨ ᱚᱠᱟ ᱵᱟᱹᱫᱽ ᱦᱚᱸ ᱵᱟᱠᱚ ᱞᱚᱥᱚᱫ ᱟᱠᱟᱫᱼᱟ᱾ ᱦᱟᱯᱮᱧ ᱫᱮᱠᱷᱟᱣ ᱟᱯᱮ ᱠᱟᱱᱟ ᱚᱱᱛᱮ᱾ ᱫᱮᱞᱟ ᱵᱚᱱ, ᱴᱟᱴᱟ, ᱵᱟᱭ ᱵᱟᱭ᱾ ᱪᱟᱞᱟᱜ ᱯᱮ᱾ ᱜᱟᱹᱰᱤ ଯିବ? ହେଁ? ଯିବନି? କିଏ ଯିବ ଯଦି ହାତ ଟେକ। କିଏ ଯିବେନି? ହଉ ଯାଅ। ᱟᱪᱪᱷᱟ, ᱤᱧ ᱪᱟᱞᱟᱜ ᱠᱟᱹᱱᱟᱹᱧ ᱱᱟᱦᱟᱜ᱾ ᱫᱟᱜ ᱠᱷᱟᱱᱤᱧ ᱫᱟᱹᱲᱟ, ᱟᱹᱰᱤ ᱯᱟᱣᱟᱨ ᱛᱤᱧ ᱫᱟᱹᱲᱟ ᱱᱟᱦᱟᱜ᱾ ᱪᱟᱞᱟᱜ ᱠᱟᱱᱟ ᱵᱚᱱ ᱱᱟᱦᱟᱜ, ᱦᱳᱭ, ᱱᱤᱛᱚᱜ ᱫᱚ, ᱦᱮᱸ᱾ ᱦᱳᱭ, ᱱᱤ ᱱᱚᱝᱠᱟ ᱛᱮᱫᱚ ᱞᱚᱥᱚᱫ ᱟᱠᱟᱱᱟ᱾ ᱟᱨ ᱞᱚᱥᱚᱫ ᱟᱠᱟᱱᱟ᱾ ᱚᱱᱟ ᱯᱟᱦᱴᱟ ᱨᱮ ᱱᱚᱜᱼᱚᱭ, ᱱᱚᱛᱮ ᱨᱮ ᱢᱤᱫᱴᱟᱝ, ᱟᱨ ᱱᱚᱜᱼᱚ ᱱᱚᱛᱮ ᱨᱮ ᱢᱤᱫᱴᱟᱝ᱾ ᱟᱨ ᱫᱟᱜ ᱜᱮᱛᱚ ᱵᱟᱹᱪᱩᱜ ᱟᱹᱱᱤᱡ ᱚᱱᱠᱟ, ᱟᱨ ᱚᱠᱟᱨᱮ ᱵᱟᱹᱫᱽ ᱠᱚ ᱞᱚᱥᱚᱫ ᱛᱟᱠᱚ ᱛᱚᱲᱟ ᱠᱚ᱾ ᱱᱚᱜᱼᱚ ᱱᱚᱰᱮ ᱜᱮ ᱮᱱᱟᱝ ᱫᱚ ᱟᱲᱟᱜ ᱤᱧ ᱥᱤᱫ ᱠᱮᱜᱼᱟ, ᱱᱚᱜᱼᱚᱭ ᱱᱤᱡ ᱜᱟᱹᱨᱩᱱᱰᱤ ᱟᱲᱟᱜ᱾ ᱱᱚᱜᱼᱚ ᱱᱚᱣᱟ ᱟᱲᱟᱜ ᱛᱮᱦᱮᱧ ᱫᱚ ᱠᱚᱨᱦᱟ ᱠᱟᱜ ᱞᱮ᱾ ᱱᱚᱜᱼᱚᱭ ᱱᱤᱡ ᱟᱹᱰᱤ ᱤᱭᱟᱹ ᱞᱮᱱ ᱛᱟᱦᱮᱸᱫ, ᱟᱲᱟᱜ ᱞᱮᱱ ᱛᱟᱦᱮᱸᱫ, ᱟᱹᱰᱤ ᱢᱚᱴᱟ ᱢᱚᱴᱟ ᱟᱲᱟᱜ ᱞᱮᱱ ᱛᱟᱦᱮᱸᱫ᱾ ᱪᱟᱛᱚᱢ ᱠᱚᱨᱮ ᱠᱚ ᱧᱮᱞᱚᱜ ᱠᱟᱱᱟ, ᱚᱠᱚᱭ ᱛᱷᱩ ᱠᱟᱜ ᱥᱮ ᱪᱮᱫ ᱱᱚᱰᱮ᱾ ᱥᱟᱵ ᱠᱟᱜ ᱢᱮ᱾ ᱦᱤᱡᱩᱜ ᱞᱟᱹᱜᱤᱫ ᱪᱮ ᱵᱟᱝ? ᱟᱨ ᱤᱧ ᱢᱟ ᱵᱞᱚᱜ ᱵᱮᱱᱟᱣ ᱤᱧ ᱵᱚᱨᱚᱭᱱᱟᱹᱧ, ᱱᱚᱰᱮ ᱛᱟᱦᱮᱱ ᱜᱮᱭᱟ ᱠᱚ ᱪᱤᱞᱤ ᱠᱚ᱾ ᱟᱹᱰᱤ ᱟᱹᱰᱤ ᱠᱮᱭᱟᱨᱯᱷᱩᱞᱤ ᱚᱱᱠᱟᱛᱮ ᱯᱟᱨᱚᱢ᱾ ᱟᱨ ᱱᱚᱜᱼᱚᱭ ᱵᱚᱭᱦᱟ, ᱱᱤᱜ ᱱᱤᱱᱟᱹᱜ ᱜᱮ ᱱᱟᱦᱟᱜ ᱟᱞᱮ ᱥᱮᱱ ᱢᱟ ᱱᱤᱜ ᱱᱤᱱᱟᱹᱜ ᱮᱠ ᱫᱚ ᱛᱤᱱ ᱵᱟᱝ, ᱫᱮᱠᱷᱞᱟ ᱚᱱᱟ ᱫᱚ ᱮᱠ ᱫᱚ ᱛᱤᱱ, ᱢᱟᱱᱮ ᱯᱮᱭᱟ ᱵᱟᱹᱫᱽ ᱜᱮ ᱱᱟᱦᱟᱜ, ᱚᱱᱟ ᱫᱚ ᱢᱩᱡᱽᱨᱤ ᱢᱩᱡᱽᱨᱤ ᱨᱮᱠᱚ ᱯᱟᱨᱴᱤᱥᱚᱱ ᱟᱠᱟᱫᱼᱟ ᱠᱚ᱾ ᱟᱨ ᱯᱮᱭᱟ ᱵᱟᱹᱫᱽ ᱜᱮ ᱱᱚᱛᱮ ᱨᱮᱫᱚ ᱞᱚᱥᱚᱫ ᱦᱩᱭ ᱟᱠᱟᱱᱟ ᱱᱟᱦᱟᱜ᱾ ᱟᱨ ᱫᱟᱜ ᱜᱮᱛᱚ ᱱᱚᱝᱠᱟ ᱢᱚᱡᱽ ᱛᱮ ᱵᱟᱭ ᱫᱟᱜ ᱟᱵᱚᱱ ᱠᱟᱱᱟ, ᱟᱨ ᱚᱠᱟ ᱨᱮ ᱱᱟᱦᱟᱜ ᱪᱮᱫ ᱵᱚᱱ ᱛᱚᱲᱟ ᱵᱚᱱ ᱨᱚᱦᱚᱭᱟ, ᱚᱱᱮ ᱚᱱᱠᱟ᱾ ᱟᱨ ᱪᱚᱞᱚ ᱱᱟᱦᱟᱜ ᱚᱱᱛᱮ ᱠᱷᱚᱱᱟᱜ ᱚᱱᱛᱮᱱᱟᱜ ᱵᱤᱞᱟᱹᱛᱤᱧ ᱫᱮᱠᱷᱟᱣ ᱯᱮᱭᱟ, ᱚᱠᱟ ᱵᱤᱞᱟᱹᱛ ᱦᱚᱸ ᱵᱟᱠᱚ ᱞᱚᱥᱚᱫ ᱟᱠᱟᱫᱼᱟ᱾ ᱡᱮᱢᱛᱤ ᱛᱟᱦᱮᱸ ᱠᱟᱱ ᱛᱟᱦᱮᱸᱫ ᱥᱮᱢᱛᱤ ᱜᱮ ᱢᱮᱱᱟᱜ ᱟᱹᱱᱤᱡ᱾ ᱫᱟᱜ ᱜᱮᱛᱚ ᱢᱚᱡᱽ ᱛᱮ ᱵᱟᱭ ᱫᱟᱜᱮᱜᱼᱟ, ᱟᱨ ᱚᱠᱟᱨᱮ ᱵᱚᱱ ᱞᱚᱥᱚᱫᱟ? ᱟᱨ ᱟᱞᱮ ᱢᱟ ᱵᱟᱲᱟᱭᱟᱯᱮ, ᱟᱞᱮ ᱫᱚ ᱛᱚᱲᱟ ᱦᱚᱸ ᱵᱟᱞᱮ ᱜᱤᱰᱤ ᱠᱟᱜᱼᱟ ᱞᱮ᱾ ᱫᱮᱠᱷᱟ ᱡᱚ ᱱᱮᱥᱟᱜ ᱪᱟᱥ ᱫᱚ ᱟᱞᱮ ᱫᱚ ᱪᱮᱫ ᱞᱮᱠᱟ ᱱᱟᱦᱟᱜ ᱞᱮ ᱪᱟᱥᱮᱜᱼᱟ᱾ ᱫᱟᱜ ᱢᱟ ᱡᱚᱨᱚᱜ ᱠᱟᱱ ᱫᱚ, ᱟᱨ ᱢᱳᱵᱟᱭᱤᱞ ᱠᱚᱵᱷᱚᱨ ᱦᱚᱧ ᱵᱟᱹᱜᱤ ᱦᱚᱴᱚ ᱠᱟᱜᱼᱟ᱾ ᱟᱹᱰᱤ ᱞᱤᱧ ᱦᱚᱭᱨᱟᱱᱚᱜᱼᱟ ᱥᱮ ᱪᱮᱛᱟ᱾ ᱦᱟᱯᱮ ᱫᱟᱹᱲ ᱠᱟᱛᱮ ᱵᱚᱱ ᱥᱮᱱᱚᱜᱼᱟ, ᱟᱜᱮ ᱵᱚᱱ ᱥᱮᱴᱮᱨ ᱜᱚᱫ ᱢᱟ᱾ ᱱᱚᱜᱼᱚ ᱱᱚᱣᱟ ᱜᱮ ᱫᱮᱠᱷᱟᱣ ᱥᱟᱱᱟᱧ ᱠᱟᱱ ᱛᱟᱦᱮᱸᱫ, ᱱᱚᱜᱼᱚᱭ ᱱᱤᱭᱟᱹ ᱥᱩᱲᱟᱹ ᱵᱟᱦᱟ ᱟᱠᱟᱱᱟ ᱱᱚᱜᱼᱚ ᱱᱚᱝᱠᱟ᱾ ᱟᱨ ᱱᱚᱣᱟ ᱥᱩᱲᱟᱹ ᱨᱮᱱᱟᱜ ᱩᱯᱚᱠᱟᱨᱤᱛᱟᱧ ᱞᱟᱹᱭᱮᱫ ᱛᱟᱵᱚᱱᱟ᱾ ᱪᱟᱪᱟᱲᱟ ᱫᱚ ᱢᱟᱫ ᱛᱮᱠᱚ ᱵᱮᱱᱟᱣᱟ, ᱠᱤᱱᱛᱩ ᱱᱚᱣᱟ ᱥᱩᱲᱟᱹ ᱛᱮᱦᱚᱸ ᱪᱟᱪᱟᱲᱟ ᱠᱚ ᱵᱮᱱᱟᱣ ᱟᱠᱚ᱾ ᱟᱫᱚ ᱚᱠᱚᱭ ᱠᱚ ᱱᱚᱝᱠᱟ ᱮᱱᱠᱷᱟᱱ ᱵᱟᱲᱜᱮ ᱠᱚᱨᱮ ᱱᱚᱝᱠᱟ ᱢᱟᱫ ᱠᱚᱛᱮ ᱚᱵᱷᱟᱵᱽ ᱜᱮᱭᱟ ᱠᱚ, ᱢᱟᱫ ᱡᱟᱫᱟ ᱵᱟᱹᱪᱩᱜ ᱟᱹᱱᱤᱡ ᱛᱟᱠᱚ, ᱩᱱᱠᱩ ᱫᱚ ᱱᱚᱜᱼᱚ ᱱᱟ ᱥᱩᱲᱟᱹ ᱛᱮᱜᱮ ᱪᱟᱪᱟᱲᱟ ᱞᱮᱠᱟ ᱠᱚ ᱵᱮᱱᱟᱣ ᱠᱚᱣᱟ᱾ ᱟᱫᱚ ᱚᱱᱮ ᱨᱟᱵᱟᱝ ᱫᱤᱱ ᱢᱟ ᱫᱚᱢᱮ ᱨᱟᱵᱟᱝᱟ ᱥᱮ, ᱥᱚᱠᱛᱚ ᱨᱮᱭᱟᱲ ᱦᱟᱣᱟ ᱦᱤᱡᱩᱜᱼᱟ᱾ ᱟᱫᱚ ᱡᱟᱦᱟᱸᱭ ᱠᱚᱜᱮ ᱯᱤᱸᱰᱟᱹ ᱠᱚᱨᱮ ᱠᱚ ᱜᱤᱛᱤᱡ ᱠᱚᱜᱼᱟ ᱥᱮ, ᱩᱱᱠᱩ ᱠᱚ ᱟᱫᱚ ᱚᱱᱟ ᱯᱤᱸᱰᱟᱹ ᱟᱛᱚᱢ ᱛᱮ ᱚᱱᱟ ᱪᱟᱪᱟᱲᱟ ᱫᱚᱠᱚ, ᱚᱱᱟ ᱥᱩᱲᱟᱹ ᱵᱮᱱᱟᱣ ᱪᱟᱪᱟᱲᱟ ᱫᱚᱠᱚ ᱟᱠᱟ ᱠᱟᱜᱼᱟ ᱠᱚ, ᱡᱮᱢᱤᱛᱤ ᱨᱟᱵᱟᱝ ᱠᱷᱚᱡᱟᱜ ᱵᱟᱧᱪᱟᱜ ᱞᱟᱹᱜᱤᱫ ᱛᱮ᱾ ᱟᱨ ᱢᱤᱫ ᱥᱮᱱ ᱛᱮᱫᱚ ᱱᱚᱝᱠᱟ ᱡᱟᱹᱯᱩᱫ ᱡᱚᱠᱷᱟᱜ ᱦᱚᱸ ᱡᱩᱫᱤ ᱯᱤᱸᱰᱟᱹ ᱠᱚ, ᱢᱤᱢᱤᱫᱴᱟᱝ ᱦᱚᱲ ᱢᱟ ᱢᱟᱨᱟᱝ ᱢᱟᱨᱟᱝ ᱠᱚ ᱯᱤᱸᱰᱟᱹ ᱠᱟᱜᱼᱟ ᱥᱮ ᱚᱥᱟᱨ ᱫᱷᱟᱨᱟ ᱜᱮᱠᱚ ᱯᱤᱸᱰᱟᱹ ᱠᱟᱜᱼᱟ, ᱛᱚ ᱚᱱᱟ ᱪᱷᱤᱴᱠᱟᱹᱣ ᱫᱟᱜ ᱟᱞᱚ ᱞᱚᱦᱚᱫᱚᱜ ᱞᱟᱹᱜᱤᱫ ᱛᱮᱠᱚ ᱚᱱᱟ ᱯᱤᱸᱰᱟᱹ ᱠᱚᱨᱮ ᱜᱮ ᱱᱚᱣᱟ ᱥᱩᱲᱟᱹ ᱨᱮᱱᱟᱜ ᱪᱟᱪᱟᱲᱟ ᱵᱮᱱᱟᱣ ᱠᱟᱛᱮ ᱠᱚ ᱟᱫᱚ ᱚᱱᱠᱟ ᱠᱚ ᱟᱠᱟ ᱠᱟᱜᱼᱟ, ᱟᱫᱚ ᱡᱷᱤᱴᱤᱠ ᱫᱟᱜ ᱵᱟᱝ ᱯᱟᱹᱥᱤᱨ ᱟᱠᱚᱣᱟ᱾ ᱟᱪᱪᱷᱟ ᱵᱚᱭᱦᱟ, ᱱᱤᱛᱚᱜ ᱫᱚ ᱤᱱᱠᱟᱹ ᱜᱮᱵᱚᱱ ᱠᱟᱛᱷᱟ᱾ ᱫᱟᱜ ᱮ ᱧᱩᱨ ᱠᱮᱜᱼᱟ, ᱤᱧ ᱪᱮᱫ ᱞᱮᱠᱟᱛᱤᱧ ᱪᱟᱞᱟᱜᱼᱟ ᱢᱟᱥᱮ? ᱱᱚᱜᱼᱚᱭ ᱱᱤᱡ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱠᱚᱛᱮ ᱜᱮ ᱱᱟᱦᱟᱜ ᱞᱚᱥᱚᱫ ᱦᱩᱭ ᱟᱠᱟᱱᱟ, ᱟᱨ ᱡᱟᱫᱟ ᱫᱚ ᱵᱟᱝ ᱞᱚᱥᱚᱫ ᱟᱠᱟᱱᱟ᱾ ᱟᱨ ᱱᱚᱛᱮ ᱯᱮ ᱧᱮᱞᱮᱫᱼᱟ, ᱱᱚᱜᱼᱚ ᱱᱟ ᱵᱤᱞᱟᱹᱛ ᱴᱳᱴᱟᱞ ᱜᱮ ᱵᱟᱝ ᱞᱚᱥᱚᱫ ᱟᱠᱟᱱᱟ, ᱟᱨ ᱱᱚᱜᱼᱚ ᱱᱟ ᱯᱟᱦᱴᱟ ᱵᱤᱞᱟᱹᱛ ᱦᱚᱸ ᱴᱳᱴᱟᱞ ᱜᱮ ᱵᱟᱝ ᱞᱚᱥᱚᱫ ᱟᱠᱟᱱᱟ᱾ ᱱᱤᱛᱚᱜ ᱢᱟ ᱫᱟᱜ ᱮ ᱧᱩᱨᱮᱜᱼᱟ ᱥᱮ, ᱟᱨ ᱵᱟᱹᱧ ᱫᱮᱠᱷᱟᱣ ᱫᱟᱲᱮᱭᱟᱯᱮ ᱠᱟᱱᱟ, ᱟᱨ ᱢᱳᱵᱟᱭᱤᱞ ᱨᱮᱱᱟᱜ ᱠᱚᱵᱷᱚᱨ ᱦᱚᱸ ᱵᱟᱹᱧ ᱟᱹᱜᱩ ᱟᱠᱟᱫᱼᱟ᱾ ᱟᱨ ᱱᱤᱛᱚᱜ ᱫᱚᱵᱚᱱ ᱫᱟᱹᱲᱟ, ᱦᱟᱯᱮ ᱫᱚᱛᱚ ᱛᱤᱧ ᱯᱚᱴᱚᱢ ᱛᱤᱧᱟ ᱟᱨᱤᱧ ᱫᱟᱹᱲᱟ᱾